ᱥᱟᱱᱟᱢ ᱠᱚ ᱡᱚᱦᱟᱨ᱾ ᱚᱞᱚᱜ ᱡᱤᱭᱚᱱ ᱤᱭᱩᱴᱩᱵᱽ ᱪᱮᱱᱮᱞ ᱨᱮ ᱟᱯᱮ ᱠᱚ ᱥᱟᱹᱜᱩᱱ ᱫᱟᱨᱟᱢ᱾ ᱛᱮᱦᱮᱧ ᱫᱚ ᱤᱧ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱡᱤᱭᱚᱱ ᱠᱟᱹᱦᱱᱤᱧ ᱞᱟᱹᱭ ᱟᱸᱡᱚᱢ ᱟᱵᱚᱱᱟ᱾ ᱦᱚᱲ ᱫᱚᱭ ᱢᱤᱫᱴᱟᱝ ᱜᱮᱭᱟ, ᱢᱮᱱᱠᱷᱟᱱ ᱟᱹᱰᱤ ᱞᱮᱠᱟᱱ ᱧᱩᱛᱩᱢ ᱛᱮ ᱦᱚᱲ ᱵᱚᱱ ᱩᱨᱩᱢᱮᱭᱟ᱾ ᱛᱮᱦᱮᱧ ᱫᱷᱟᱹᱵᱤᱡ ᱛᱤᱱᱟᱹᱜ ᱥᱟᱱᱛᱟᱲ ᱜᱩᱨᱩ ᱠᱚ ᱩᱯᱮᱞ ᱟᱠᱟᱱᱟ, ᱩᱱᱠᱩ ᱢᱩᱫᱽᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱥᱚᱨᱮᱥ ᱴᱷᱟᱶ ᱨᱮ ᱢᱮᱱᱟᱭᱟ᱾ ᱩᱱᱤ ᱢᱤᱫ ᱦᱚᱲ ᱜᱮ ᱟᱭᱢᱟ ᱧᱩᱛᱩᱢ ᱛᱮᱵᱚᱱ ᱴᱷᱟᱹᱣᱠᱟᱹᱭᱮᱭᱟ᱾ ᱚᱞ ᱜᱩᱨᱩ ᱜᱚᱢᱠᱮ, ᱜᱩᱨᱩ ᱵᱟᱵᱟ, ᱯᱚᱱᱰᱤᱛ ᱨᱚᱜᱷᱩᱱᱟᱛᱷ ᱢᱩᱨᱢᱩ, ᱪᱩᱱᱩ ᱢᱩᱨᱢᱩ, ᱵᱟᱰᱚᱦᱤ ᱯᱚᱱᱰᱤᱛ ᱟᱨ ᱯᱟᱹᱨᱥᱤ ᱥᱤᱧ ᱵᱚᱸᱜᱟ᱾ ᱜᱩᱨᱩ ᱜᱚᱢᱠᱮ ᱫᱚ ᱤᱝᱨᱮᱡᱤ 1905 ᱥᱟᱞ 5 ᱟᱱ ᱢᱮ ᱦᱤᱞᱚᱜ ᱜᱩᱨᱩ ᱵᱟᱵᱟ ᱫᱚᱭ ᱡᱟᱱᱟᱢ ᱞᱮᱱᱟ᱾ ᱚᱱᱟ ᱦᱤᱞᱚᱜ ᱫᱚ ᱥᱟᱹᱨᱫᱤ ᱢᱟᱦᱟ ᱟᱨ ᱵᱟᱹᱭᱥᱟᱹᱠᱷ ᱠᱩᱱᱟᱹᱢᱤ ᱦᱚᱸ ᱛᱟᱦᱮᱸ ᱠᱟᱱᱟ᱾ ᱟᱯᱟᱛᱟᱜ ᱪᱮᱛᱟᱱ ᱧᱩᱛᱩᱢ ᱫᱚ ᱱᱚᱱᱫᱚᱞᱟᱞ ᱢᱩᱨᱢᱩ ᱟᱨ ᱵᱷᱤᱛᱨᱤ ᱧᱩᱛᱩᱢ ᱫᱚ ᱥᱤᱫᱚ ᱢᱩᱨᱢᱩ ᱟᱨ ᱮᱸᱜᱟᱛᱟᱜ ᱧᱩᱛᱩᱢ ᱫᱚ ᱦᱩᱭᱩᱜ ᱠᱟᱱᱟ ᱥᱚᱞᱢᱟ ᱢᱩᱨᱢᱩ᱾ ᱜᱤᱫᱽᱨᱟᱹ ᱨᱮ ᱜᱩᱨᱩ ᱵᱟᱵᱟᱣᱟᱜ ᱧᱩᱛᱩᱢ ᱫᱚ ᱛᱟᱦᱮᱸ ᱠᱟᱱ ᱛᱟᱭᱟ ᱪᱩᱱᱩ ᱢᱩᱨᱢᱩ᱾ ᱩᱱᱤ ᱫᱚ ᱜᱷᱟᱱᱮ ᱜᱷᱟᱱᱮ ᱨᱩᱣᱟᱹᱜ ᱠᱷᱟᱹᱛᱤᱨ ᱚᱡᱷᱟ ᱦᱟᱲᱟᱢ ᱧᱩᱛᱩᱢ ᱮ ᱵᱚᱫᱚᱞ ᱮ ᱢᱮᱱ ᱠᱮᱫ ᱠᱷᱟᱱ ᱪᱩᱱᱩ ᱵᱚᱫᱚᱞ ᱛᱮ ᱧᱩᱛᱩᱢ ᱠᱮᱫᱮᱭᱟ ᱠᱚ ᱨᱩᱜᱷᱩ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱫᱚ ᱯᱩᱱ ᱵᱚᱭᱦᱟ ᱵᱩᱦᱤᱱ ᱠᱚ ᱛᱟᱦᱮᱸ ᱠᱟᱱᱟ, ᱵᱟᱦᱟ, ᱥᱚᱱᱟ, ᱨᱚᱜᱷᱩᱱᱟᱛᱷ ᱟᱨ ᱫᱩᱵᱨᱟᱹᱡᱽ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ ᱫᱚ ᱰᱟᱦᱟᱨᱰᱤ᱾ ᱫᱤᱠᱩ ᱫᱚ ᱚᱱᱟ ᱟᱹᱛᱩ ᱜᱮ ᱴᱟᱰᱵᱚᱥ ᱢᱮᱱᱛᱮ ᱠᱚ ᱢᱮᱛᱟᱜᱼᱟ᱾ ᱰᱟᱠ ᱚᱲᱟᱜ ᱫᱚ ᱯᱩᱨᱱᱟᱯᱟᱱᱤ, ᱛᱷᱟᱱᱟ ᱟᱨ ᱢᱚᱦᱚᱠᱩᱢᱟ ᱫᱚ ᱨᱟᱭᱨᱚᱝᱯᱩᱨ, ᱡᱤᱞᱟᱹ ᱢᱚᱭᱩᱨᱵᱷᱚᱸᱡᱽ, ᱳᱰᱤᱥᱟ ᱯᱚᱱᱚᱛ᱾ ᱜᱩᱨᱩ ᱜᱚᱢᱠᱮ ᱚᱞᱚᱜ ᱡᱤᱭᱚᱱ ᱫᱚ 1913 ᱥᱟᱞ ᱟᱠᱚ ᱚᱲᱟᱜ ᱠᱷᱚᱱᱟᱜ 3 ᱠᱤᱞᱳᱢᱤᱴᱟᱨ ᱥᱟᱺᱜᱤᱧ ᱜᱟᱹᱢᱵᱷᱟᱹᱨᱤᱭᱟᱹ ᱟᱹᱛᱩ ᱨᱮᱱᱟᱜ ᱠᱟᱹᱴᱤᱡ ᱜᱤᱫᱽᱨᱟᱹ ᱥᱠᱩᱞ ᱨᱮ ᱜᱤᱫᱽᱨᱟᱹ ᱨᱩᱜᱷᱩ ᱫᱚᱠᱚ ᱵᱷᱩᱨᱛᱤ ᱞᱮᱫᱮᱭᱟ᱾ ᱚᱱᱟ ᱥᱠᱩᱞ ᱨᱤᱱᱤᱡ ᱫᱤᱠᱩ ᱢᱟᱥᱴᱟᱨ ᱫᱚ ᱩᱰᱤᱭᱟᱹ ᱛᱮ ᱨᱚᱲᱟᱭ ᱟᱨ ᱩᱰᱤᱭᱟᱹ ᱯᱚᱛᱚᱵ ᱜᱮ ᱯᱟᱲᱦᱟᱣ ᱠᱚᱣᱟᱭ᱾ ᱜᱤᱫᱽᱨᱟᱹ ᱨᱩᱜᱷᱩ ᱫᱚ ᱩᱰᱤᱭᱟᱹ ᱨᱚᱲ ᱦᱚᱸ ᱵᱟᱭ ᱵᱩᱡᱷᱟᱹᱣ ᱠᱷᱟᱹᱛᱤᱨ ᱥᱟᱱᱟᱢ ᱦᱚᱲ ᱮ ᱠᱩᱞᱤ ᱟᱹᱪᱩᱨ ᱠᱚ ᱛᱟᱦᱮᱸᱫ, "ᱪᱮᱫᱟᱜ ᱟᱵᱚ ᱥᱟᱱᱛᱟᱲᱤ ᱨᱚᱲ ᱛᱮᱫᱚ ᱵᱟᱝ ᱠᱚ ᱯᱟᱲᱦᱟᱣᱮᱫ ᱞᱮᱭᱟ?" ᱟᱫᱚ ᱮᱸᱰᱮᱠᱷᱟᱱ ᱮᱸᱜᱟᱛ ᱟᱯᱟᱛ ᱠᱤᱱ ᱞᱟᱹᱭ ᱟᱫᱮᱭᱟ, "ᱟᱵᱚ ᱥᱟᱱᱛᱟᱲᱤ ᱨᱚᱲ ᱛᱮᱫᱚ ᱚᱞ ᱵᱟᱹᱱᱩᱜ ᱟᱱᱟ, ᱚᱱᱟᱛᱮ ᱯᱚᱛᱚᱵ ᱠᱚᱦᱚᱸ ᱵᱟᱹᱱᱩᱜ ᱟᱱᱟ᱾" ᱟᱫᱚ ᱚᱱᱟ ᱠᱟᱛᱷᱟ ᱟᱸᱡᱚᱢ ᱠᱟᱛᱮ ᱜᱤᱫᱽᱨᱟᱹ ᱩᱢᱮᱨ ᱨᱮᱜᱮ ᱜᱩᱨᱩ ᱜᱚᱢᱠᱮᱭᱟᱜ ᱡᱤᱣᱤ ᱫᱚ ᱞᱚ ᱞᱮᱱ ᱛᱟᱭᱟ, "ᱪᱮᱫᱟᱜ ᱟᱞᱮᱭᱟᱜ ᱨᱚᱲ ᱛᱮᱫᱚ ᱚᱞ ᱵᱟᱹᱱᱩᱜ ᱟᱱᱟ?" ᱟᱫᱚ ᱮᱸᱰᱮᱠᱷᱟᱱ ᱚᱱᱟ ᱩᱭᱦᱟᱹᱨ ᱜᱮ ᱟᱡᱟᱜ ᱢᱚᱱᱮ ᱡᱤᱣᱤ ᱨᱮ ᱥᱤᱧ ᱧᱤᱫᱟᱹ ᱜᱩᱨᱞᱟᱹᱣ ᱞᱮᱱᱟ᱾ ᱚᱸᱰᱮ ᱠᱷᱚᱱᱟᱜ ᱯᱟᱥ ᱛᱟᱭᱚᱢ 1914-15 ᱥᱟᱞ ᱨᱮ ᱵᱚᱦᱚᱲᱫᱟ ᱮᱢ ᱤ ᱥᱠᱩᱞ ᱨᱮᱠᱚ ᱵᱷᱩᱨᱛᱤ ᱠᱮᱫᱮᱭᱟ᱾ ᱟᱨ ᱚᱸᱰᱮ ᱠᱷᱚᱱᱟᱜ ᱯᱟᱥ ᱠᱟᱛᱮ ᱵᱟᱨᱤᱯᱚᱫᱟ ᱥᱠᱩᱞ ᱚᱯᱷ ᱢᱚᱭᱩᱨᱵᱷᱚᱸᱡᱽ ᱦᱟᱭ ᱥᱠᱩᱞ ᱨᱮ ᱯᱟᱲᱦᱟᱣ ᱮᱱᱟᱭ ᱟᱨ 1924 ᱥᱟᱞ ᱨᱮ ᱢᱮᱴᱨᱤᱠ ᱮ ᱯᱟᱥ ᱠᱮᱫᱟ᱾ ᱚᱱᱟ ᱛᱟᱭᱚᱢ 1925 ᱥᱟᱞ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱵᱚᱱᱟᱜ ᱨᱚᱲ ᱛᱮ, ᱢᱮᱱᱫᱚ ᱡᱟᱱᱟᱢ ᱟᱭᱳ ᱪᱤᱠᱤ ᱵᱮᱱᱟᱣ ᱞᱟᱹᱜᱤᱫ ᱟᱭᱳ ᱵᱟᱵᱟᱣᱟᱜ ᱛᱷᱩᱢ ᱟᱨ ᱵᱤᱫᱩ ᱪᱟᱸᱫᱟᱱ ᱛᱟᱹᱠᱤᱱᱟᱜ ᱫᱤᱞ ᱫᱟᱲᱮ ᱦᱟᱛᱟᱣ ᱠᱟᱛᱮ ᱥᱤᱧ ᱧᱤᱫᱟᱹ ᱪᱷᱩᱴᱟᱹᱣ ᱠᱟᱛᱮ ᱵᱮᱱᱟᱣ ᱠᱮᱫᱟᱭ ᱟᱵᱚ ᱥᱟᱱᱟᱢ ᱠᱷᱮᱨᱣᱟᱞ ᱠᱚ ᱞᱟᱹᱜᱤᱫ ᱡᱟᱱᱟᱢ ᱟᱭᱳ ᱪᱤᱠᱤ, ᱚᱞ ᱪᱤᱠᱤ᱾ ᱟᱨ ᱤᱱᱟᱹ ᱛᱟᱭᱚᱢ ᱜᱩᱨᱩ ᱜᱚᱢᱠᱮᱭᱟᱜ ᱠᱟᱹᱢᱤ ᱮᱛᱚᱦᱚᱵ ᱞᱮᱠᱟᱛᱮ 1929-30 ᱥᱟᱞ ᱨᱮ ᱜᱩᱨᱩ ᱜᱚᱢᱠᱮ ᱫᱚ ᱨᱟᱭᱨᱚᱝᱯᱩᱨ ᱠᱳᱨᱴ ᱨᱮ ᱠᱤᱪᱷᱤᱠ ᱫᱤᱱᱮ ᱠᱟᱹᱢᱤ ᱞᱮᱫᱟ᱾ 1930-31 ᱥᱟᱞ ᱨᱮ ᱢᱟᱹᱱᱢᱤ ᱞᱮᱠᱷᱟ ᱜᱩᱴ ᱢᱮᱱᱫᱚ ᱥᱮᱱᱥᱟᱥ ᱨᱮᱱᱟᱜ ᱠᱟᱹᱢᱤ ᱦᱚᱸᱭ ᱠᱟᱹᱢᱤ ᱞᱮᱫᱟ᱾ ᱟᱨ ᱤᱱᱟᱹ ᱥᱮᱨᱢᱟ ᱜᱮ ᱵᱤᱦᱟᱨ ᱯᱚᱱᱚᱛ ᱠᱩᱪᱩᱢᱯᱤᱲ ᱡᱟᱢᱡᱚᱲᱟ ᱟᱛᱳ ᱨᱤᱱ ᱢᱟᱹᱡᱷᱤ ᱫᱟᱥᱢᱟᱛ ᱵᱟᱥᱠᱮ ᱨᱤᱱ ᱦᱩᱰᱤᱧ ᱦᱚᱯᱚᱱ ᱮᱨᱟ ᱱᱚᱦᱟ ᱵᱟᱥᱠᱮ ᱥᱟᱞᱟᱜ ᱵᱟᱯᱞᱟ ᱧᱩᱛᱩᱢ ᱛᱚᱯᱚᱞ ᱛᱮᱠᱤᱱ ᱛᱚᱯᱚᱞ ᱡᱚᱲᱟᱣ ᱞᱮᱱᱟ᱾ ᱥᱟᱶᱛᱮ ᱜᱷᱟᱨᱚᱸᱡᱽ ᱥᱚᱝᱥᱟᱨ ᱡᱤᱭᱚᱱ ᱦᱚᱸ ᱮᱛᱚᱦᱚᱵ ᱞᱮᱱ ᱛᱟᱹᱠᱤᱱᱟ᱾ ᱤᱱᱟᱹ ᱛᱟᱭᱚᱢ 1931 ᱥᱟᱞ ᱨᱮ ᱵᱟᱨᱤᱯᱟᱫᱟ ᱯᱟᱣᱟᱨ ᱦᱟᱣᱩᱥ ᱨᱮ ᱜᱩᱨᱩ ᱜᱚᱢᱠᱮ ᱫᱚ ᱮᱯᱨᱮᱱᱴᱤᱥ ᱛᱮ ᱵᱷᱚᱨᱛᱤᱭᱮᱱᱟ᱾ ᱚᱱᱟ ᱥᱤᱠᱷᱱᱟᱹᱛ ᱢᱩᱪᱟᱹᱫ ᱛᱟᱭᱚᱢ ᱚᱲᱟᱜ ᱨᱮᱜᱮ ᱞᱩᱜᱽᱲᱤ ᱵᱮᱱᱟᱣ ᱠᱟᱹᱢᱤ ᱦᱚᱨᱟ ᱦᱚᱸᱭ ᱪᱷᱩᱴᱟᱹᱣ ᱮᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱰᱤ ᱱᱟᱯᱟᱭ ᱞᱩᱜᱽᱲᱤ ᱛᱮᱧ ᱮ ᱜᱟᱱᱮᱫ ᱛᱟᱦᱮᱸᱫ᱾ ᱚᱱᱟ ᱠᱟᱹᱢᱤ ᱧᱮᱞᱛᱮ ᱳᱰᱤᱥᱟ ᱯᱚᱱᱚᱛ ᱨᱟᱡᱽ ᱯᱨᱚᱛᱟᱯ ᱪᱚᱱᱫᱨᱚ ᱵᱷᱚᱸᱡᱽᱫᱮᱣ ᱟᱨ ᱨᱟᱡᱽ ᱫᱮᱣᱟᱱ ᱯᱤ ᱠᱮ ᱥᱮᱱ ᱜᱚᱢᱠᱮ ᱛᱟᱹᱠᱤᱱᱟᱜ ᱜᱚᱲᱚ ᱥᱚᱯᱚᱦᱚᱫ ᱛᱮ ᱟᱨᱦᱚᱸ ᱱᱟᱯᱟᱭ ᱠᱟᱹᱢᱤ ᱥᱮᱬᱟ ᱠᱷᱟᱹᱛᱤᱨ ᱵᱟᱝᱞᱟ ᱯᱚᱱᱚᱛ ᱨᱮᱱᱟᱜ ᱨᱤᱥᱤᱲᱟ, ᱥᱟᱱᱛᱤᱱᱤᱠᱮᱛᱚᱱ ᱟᱨ ᱜᱳᱥᱟᱵᱟ ᱠᱷᱚᱱ ᱤᱱᱰᱟᱥᱴᱨᱤᱭᱟᱞ ᱴᱨᱮᱱᱤᱝ ᱮ ᱦᱟᱛᱟᱣ ᱞᱮᱫᱟ᱾ ᱢᱮᱱᱠᱷᱟᱱ 1933 ᱥᱟᱞ ᱨᱮ ᱜᱩᱨᱩ ᱜᱚᱢᱠᱮ ᱟᱡ ᱵᱟᱵᱟ ᱢᱟᱹᱱ ᱱᱚᱱᱫᱚᱞᱟᱞ ᱢᱩᱨᱢᱩ ᱫᱚᱭ ᱵᱚᱸᱜᱟ ᱛᱟᱞᱟᱭᱮᱱᱟ᱾ ᱚᱱᱟ ᱛᱟᱭᱚᱢ ᱟᱠᱚᱣᱟᱜ ᱚᱲᱟᱜ ᱜᱷᱟᱨᱚᱸᱡᱽ ᱨᱮᱱᱟᱜ ᱥᱟᱱᱟᱢ ᱠᱟᱹᱢᱤ ᱦᱚᱨᱟ ᱟᱡᱟᱜ ᱛᱟᱨᱮᱱ ᱨᱮ ᱧᱩᱨ ᱞᱮᱱᱟ᱾ ᱚᱱᱟᱛᱮ ᱨᱟᱭᱯᱩᱨ ᱥᱩᱨ ᱵᱟᱫᱟᱢᱛᱟᱹᱲᱤᱭᱟᱹ ᱢᱚᱰᱮᱞ UP school ᱨᱮ ᱢᱟᱪᱮᱫ ᱞᱮᱠᱟᱛᱮ ᱵᱟᱦᱟᱞ ᱮᱱᱟ᱾ ᱚᱱᱟ ᱛᱟᱭᱚᱢ ᱜᱮ ᱜᱩᱨᱩ ᱜᱚᱢᱠᱮᱭᱟᱜ ᱢᱚᱱᱮ ᱫᱚ ᱟᱹᱰᱤ ᱜᱮ ᱟᱸᱫᱟᱜ ᱛᱟᱣᱟᱜᱚᱜ ᱠᱟᱱ ᱛᱟᱭ ᱛᱟᱦᱮᱸᱫ, ᱪᱮᱫᱟᱜ ᱥᱮ ᱟᱡᱟᱜ ᱵᱮᱱᱟᱣ ᱚᱞ ᱪᱤᱠᱤ ᱥᱟᱱᱟᱢ ᱦᱚᱲ ᱛᱟᱞᱟᱨᱮ ᱪᱤᱠᱟᱹᱛᱮᱭ ᱯᱟᱥᱱᱟᱣᱟ᱾ ᱚᱱᱟᱛᱮ 1939 ᱥᱟᱹᱦᱤᱛ ᱨᱮ ᱧᱮᱞ ᱡᱚᱝ ᱞᱟᱹᱜᱤᱫ ᱦᱚᱲ ᱥᱮᱨᱮᱧ ᱧᱩᱛᱩᱢ ᱵᱟᱨᱭᱟ ᱯᱩᱛᱷᱤ ᱦᱚᱸᱭ ᱚᱞ ᱞᱮᱫᱟ᱾ ᱟᱹᱫᱤᱵᱟᱹᱥᱤ ᱞᱟᱠᱪᱟᱨ ᱥᱮᱢᱞᱮᱫ ᱢᱮᱱᱛᱮ ᱢᱤᱫ ᱜᱟᱶᱛᱟ ᱦᱚᱸᱭ ᱛᱮᱭᱟᱨ ᱞᱮᱫᱟ᱾ ᱚᱱᱟ ᱛᱟᱭᱚᱢ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ 1938 ᱥᱟᱞ ᱨᱮ ᱚᱞᱪᱤᱠᱤ ᱪᱷᱟᱯᱟᱠᱚᱞ ᱢᱮᱥᱤᱱ ᱦᱚᱸᱭ ᱛᱮᱭᱟᱨ ᱞᱮᱫᱟ᱾ ᱟᱨ ᱚᱱᱟ ᱪᱷᱟᱯᱟᱠᱚᱞ ᱢᱮᱥᱤᱱ ᱫᱚ 1939 ᱥᱟᱞ ᱨᱮ ᱥᱟᱣᱱᱟ ᱢᱩᱨᱢᱩ ᱟᱡ ᱢᱟᱢᱚ ᱛᱟᱹᱠᱤᱱᱟᱜ ᱜᱚᱲᱚ ᱥᱚᱯᱚᱦᱚᱫ ᱛᱮ ᱵᱟᱹᱨᱯᱟᱫᱟ ᱨᱮ ᱥᱟᱱᱟᱢ ᱦᱚᱲ ᱥᱟᱢᱟᱝ ᱨᱮᱭ ᱥᱚᱫᱚᱨ ᱞᱮᱫᱟ᱾ ᱟᱨ ᱜᱩᱨᱩ ᱜᱚᱢᱠᱮ ᱫᱚ ᱠᱟᱴ ᱨᱮᱱᱟᱜ ᱢᱤᱫ ᱥᱟᱭᱠᱮᱞ ᱦᱚᱸᱭ ᱛᱮᱭᱟᱨ ᱞᱮᱫᱟ᱾ ᱚᱱᱟᱛᱮ ᱚᱱᱟ ᱠᱚᱨᱮᱱ ᱦᱚᱲ ᱫᱚᱠᱚ ᱧᱩᱛᱩᱢ ᱞᱮᱫᱮᱭᱟ ᱵᱟᱰᱚᱦᱤ ᱯᱚᱱᱰᱤᱛ᱾ ᱟᱨ ᱚᱱᱟ ᱛᱟᱭᱚᱢ ᱚᱞᱪᱤᱠᱤ ᱯᱟᱥᱱᱟᱣ ᱠᱷᱟᱹᱛᱤᱨ 1939 ᱥᱟᱞ ᱨᱮᱜᱮ ᱵᱟᱫᱟᱢ ᱛᱟᱹᱲᱤᱭᱟᱹ ᱩᱞ ᱵᱟᱜᱟᱱ ᱨᱮ ᱢᱤᱫ ᱢᱤᱫᱩᱱ ᱦᱚᱸᱭ ᱫᱚᱦᱚ ᱞᱮᱫᱟ᱾ ᱟᱨ ᱚᱱᱟ ᱢᱤᱫᱩᱱ ᱨᱮ ᱚᱞ ᱯᱟᱥᱱᱟᱣ ᱞᱟᱹᱜᱤᱫ ᱚᱞ ᱥᱚᱢᱤᱛᱤ ᱦᱚᱸᱠᱚ ᱛᱮᱭᱟᱨ ᱞᱮᱫᱟ᱾ 1942 ᱥᱟᱹᱦᱤᱛ ᱨᱮ ᱵᱤᱫᱩ ᱪᱟᱸᱫᱟᱱ ᱜᱟᱭᱟᱱ ᱯᱚᱛᱚᱵ ᱮ ᱚᱞ ᱠᱮᱫᱟ ᱵᱟᱝᱞᱟ ᱯᱟᱹᱨᱥᱤ ᱛᱮ᱾ ᱟᱨ ᱚᱱᱟ ᱯᱚᱛᱚᱵ ᱜᱮ 1948 ᱥᱟᱹᱦᱤᱛ ᱨᱮ ᱚᱞᱪᱤᱠᱤ ᱟᱠᱷᱚᱨ ᱛᱮ ᱪᱷᱟᱯᱟ ᱥᱚᱫᱚᱨ ᱞᱮᱫᱟᱭ᱾ ᱥᱟᱶᱛᱮ ᱠᱷᱮᱨᱣᱟᱞ ᱵᱤᱨ ᱜᱟᱭᱟᱱ ᱯᱩᱛᱷᱤ, ᱚᱞ ᱪᱮᱢᱮᱫ, ᱜᱤᱫᱽᱨᱟᱹ ᱞᱟᱹᱜᱤᱫ ᱯᱚᱛᱚᱵ ᱟᱨ ᱯᱚᱛᱚᱵ ᱟᱨᱦᱚᱸ ᱟᱭᱢᱟ ᱯᱚᱛᱚᱵ ᱯᱩᱛᱷᱤ ᱮ ᱚᱞ ᱦᱚᱴᱚ ᱟᱠᱟᱫᱟ, ᱡᱟᱦᱟᱸ ᱫᱚ ᱟᱵᱚ ᱥᱟᱱᱛᱟᱲᱤ ᱥᱟᱶᱦᱮᱫ ᱨᱮᱱᱟᱜ ᱟᱹᱰᱤ ᱫᱟᱢᱟᱱ ᱫᱚᱞᱮᱞ ᱠᱟᱱᱟ᱾ ᱜᱩᱨᱩ ᱜᱚᱢᱠᱮ ᱫᱚ 1943 ᱥᱟᱹᱦᱤᱛ ᱨᱮ ᱡᱟᱢᱥᱮᱫᱽᱯᱩᱨ ᱨᱮᱱᱟᱜ ᱠᱚᱨᱚᱱᱰᱤ ᱨᱮ ᱪᱷᱟᱯᱟᱠᱷᱟᱱᱟ ᱦᱚᱸᱭ ᱛᱷᱟᱯᱚᱱ ᱞᱮᱫᱟ ᱟᱨ 1946 ᱥᱟᱹᱦᱤᱛ ᱨᱮ ᱯᱨᱚᱢᱳᱥᱚᱱ ᱧᱟᱢ ᱛᱟᱭᱚᱢ ᱢᱟᱨᱟᱝ ᱢᱟᱪᱮᱫ ᱞᱮᱠᱟᱛᱮ ᱨᱟᱭᱨᱚᱝᱯᱩᱨ ᱥᱠᱩᱞ ᱨᱮᱭ ᱵᱟᱦᱟᱞ ᱮᱱᱟ᱾ ᱚᱸᱰᱮ ᱠᱷᱚᱱᱟᱜ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ 6/2/1947 ᱥᱟᱹᱦᱤᱛ ᱨᱮ ᱥᱟᱱᱟᱢ ᱢᱟᱱᱣᱟ ᱴᱷᱮᱱ ᱚᱞᱪᱤᱠᱤ ᱯᱟᱥᱱᱟᱣ ᱞᱟᱹᱜᱤᱫ ᱟᱨ ᱥᱟᱶᱛᱟ ᱟᱱᱟᱜ ᱠᱟᱹᱢᱤ ᱠᱷᱟᱹᱛᱤᱨ ᱢᱟᱪᱮᱫ ᱠᱟᱹᱢᱤ ᱫᱚᱭ ᱵᱟᱹᱜᱤ ᱠᱮᱫᱟ᱾ ᱪᱮᱫᱟᱜ ᱥᱮ ᱜᱩᱨᱩ ᱜᱚᱢᱠᱮᱭᱟᱜ ᱢᱚᱱᱮ ᱡᱤᱣᱤ ᱨᱮ ᱜᱩᱨᱞᱟᱹᱜ ᱠᱟᱱ ᱛᱟᱦᱮᱸᱫ ᱠᱷᱮᱨᱣᱟᱞ ᱥᱟᱶᱛᱟ ᱥᱚᱢᱟᱡᱽ ᱨᱮ ᱥᱮᱪᱮᱫ ᱟᱨ ᱡᱩᱢᱤᱫ ᱵᱮᱜᱚᱨ ᱟᱵᱚᱱᱟᱜ ᱥᱟᱶᱛᱟ ᱥᱚᱢᱟᱡᱽ ᱫᱚ ᱵᱟᱝᱜᱮ ᱞᱟᱦᱟᱜᱼᱟ᱾ ᱚᱱᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱫᱤᱥᱚᱢ ᱫᱟᱬᱟᱱ ᱠᱟᱹᱢᱤ ᱦᱚᱨᱟ ᱦᱚᱸᱭ ᱮᱛᱚᱦᱚᱵ ᱞᱮᱫᱟ᱾ 1948 ᱥᱟᱹᱦᱤᱛ ᱨᱮ ᱠᱚᱨᱚᱱ ᱪᱟᱸᱫᱽ ᱢᱤᱥᱚᱱ ᱨᱮ ᱚᱞᱪᱤᱠᱤ ᱟᱠᱷᱚᱨ ᱵᱮᱱᱟᱣ ᱨᱮᱱᱟᱜ ᱠᱟᱹᱦᱱᱤᱭ ᱞᱟᱹᱭ ᱯᱟᱥᱱᱟᱣ ᱞᱮᱫᱟ᱾ 1949 ᱥᱟᱹᱦᱤᱛ ᱨᱮ ᱢᱩᱱᱤᱨᱟᱢ ᱵᱟᱥᱠᱮ ᱜᱚᱢᱠᱮᱭᱟᱜ ᱜᱚᱲᱚ ᱥᱚᱯᱚᱦᱚᱫ ᱛᱮ ᱠᱳᱞᱠᱟᱛᱟ ᱡᱟᱢᱟ ᱯᱩᱠᱩᱨ ᱞᱮᱱ ᱨᱮᱱᱟᱜ ᱥᱚᱫᱮᱥᱤ ᱯᱷᱟᱣᱩᱱᱰᱟᱨᱤ ᱚᱞᱪᱤᱠᱤ ᱴᱟᱭᱤᱯ ᱢᱮᱥᱤᱱ ᱵᱮᱱᱟᱣ ᱦᱚᱪᱚ ᱠᱟᱛᱮ ᱩᱰᱤᱥᱥᱟ ᱨᱮᱱᱟᱜ ᱨᱟᱭᱨᱚᱝᱯᱩᱨ ᱨᱮ ᱯᱨᱮᱥ ᱠᱷᱩᱞᱟᱹᱣ ᱨᱮᱱᱟᱜ ᱠᱤᱱ ᱠᱩᱨᱩᱢᱩᱴᱩ ᱞᱮᱫᱟ᱾ ᱚᱱᱟ ᱛᱟᱭᱚᱢ ᱠᱷᱟᱱ ᱜᱮ ᱚᱱᱟ ᱯᱨᱮᱥ ᱠᱷᱚᱱᱟᱜ ᱯᱟᱹᱨᱥᱤ ᱯᱚᱦᱟ, ᱯᱟᱹᱨᱥᱤ ᱚᱯᱟᱛ, ᱮᱞᱠᱷᱟ, ᱫᱟᱲᱮ ᱜᱮ ᱫᱷᱚᱱ, ᱟᱭᱢᱟ ᱯᱚᱛᱚᱵ ᱯᱩᱛᱷᱤ ᱮ ᱪᱷᱟᱯᱟ ᱥᱚᱫᱚᱨ ᱞᱮᱫᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱛᱟᱭᱚᱢ ᱟᱛᱩ ᱠᱮ ᱟᱛᱩ ᱟᱭᱢᱟ ᱴᱚᱴᱷᱟ ᱨᱮ ᱟᱡ ᱛᱮᱫ ᱛᱮ ᱟᱡᱟᱜ ᱚᱞ ᱯᱚᱛᱚᱵ ᱠᱚ ᱥᱟᱱᱟᱢ ᱦᱚᱲ ᱛᱟᱞᱟᱨᱮ ᱯᱟᱥᱱᱟᱣ ᱨᱮᱱᱟᱜ ᱠᱟᱹᱢᱤ ᱦᱚᱨᱟ ᱦᱚᱸᱭ ᱥᱟᱵ ᱞᱮᱫᱟ᱾ ᱟᱨ 1960 ᱥᱟᱹᱦᱤᱛ ᱨᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱟᱹᱫᱤᱵᱟᱹᱥᱤ ᱥᱚᱢᱟᱡᱽ ᱥᱤᱠᱷᱱᱟᱹᱛ ᱞᱟᱠᱪᱟᱨ ᱜᱟᱶᱛᱟᱭ ᱛᱮᱭᱟᱨ ᱞᱮᱫᱟ᱾ ᱚᱱᱟ ᱛᱟᱭᱚᱢ ᱜᱮ 1964 ᱥᱟᱹᱦᱤᱛ ᱨᱮ ᱟᱹᱫᱤᱵᱟᱹᱥᱤ ᱥᱤᱠᱷᱚᱱ ᱟᱨ ᱥᱟᱝᱥᱠᱨᱤᱛᱤᱠ ᱥᱚᱝᱥᱛᱷᱟ, ᱢᱮᱱᱫᱚ Adivasi Socio Educational and Culture Association ᱮ ᱛᱷᱟᱯᱚᱱ ᱞᱮᱫᱟ, ᱡᱟᱦᱟᱸ ᱫᱚ ᱟᱥᱮᱠᱟ ᱧᱩᱛᱩᱢ ᱛᱮ ᱵᱷᱟᱨᱚᱛ ᱫᱤᱥᱚᱢ ᱛᱟᱞᱟᱨᱮ ᱩᱯᱨᱩᱢ ᱢᱮᱱᱟᱜ ᱜᱮᱭᱟ᱾ 1969 ᱥᱟᱹᱦᱤᱛ ᱨᱮᱭᱟᱜ ᱢᱟᱹᱦᱤᱛ ᱨᱮ, 16 ᱢᱟᱨᱪ ᱢᱟᱹᱦᱤᱛ ᱨᱮ ᱨᱟᱭᱯᱩᱨ ᱠᱩᱢᱟᱨ ᱵᱟᱹᱞᱤᱭᱟᱹᱫᱟ ᱟᱛᱩ ᱨᱮ ᱟᱥᱮᱠᱟ ᱥᱮᱢᱞᱮᱫ ᱨᱮ ᱜᱟᱞᱚᱪ, ᱜᱟᱭᱟᱱ, ᱥᱮᱨᱮᱧ ᱟᱨ ᱚᱱᱚᱬᱦᱮ ᱛᱟᱞᱟᱛᱮ ᱚᱞ ᱪᱤᱠᱤ ᱨᱮᱱᱟᱜ ᱞᱟᱭᱼᱞᱟᱠᱪᱟᱨ ᱮ ᱥᱚᱫᱚᱨ ᱞᱮᱫᱟ᱾ ᱟᱨ 1972 ᱥᱟᱹᱦᱤᱛ ᱨᱮᱭᱟᱜ 9 ᱮᱯᱨᱤᱞ ᱢᱟᱹᱦᱤᱛ ᱨᱮ ᱯᱚᱥᱪᱤᱢ ᱵᱟᱝᱞᱟ ᱨᱮᱱᱟᱜ ᱵᱚᱨᱫᱷᱚᱢᱟᱱ ᱡᱤᱞᱟᱹ ᱫᱩᱨᱜᱟᱹᱯᱩᱨ ᱟᱨᱟᱫᱟ ᱯᱷᱩᱴᱵᱚᱞ ᱯᱩᱲᱤᱭᱟᱹ ᱨᱮ ᱟᱥᱮᱠᱟ ᱥᱮᱢᱞᱮᱫ ᱨᱮ ᱜᱟᱞᱚᱪ ᱮ ᱫᱚᱦᱚ ᱞᱮᱫᱟ᱾ 1975 ᱥᱟᱹᱦᱤᱛ ᱨᱮᱭᱟᱜ 19 ᱠᱷᱚᱱᱟᱜ 25 ᱯᱷᱮᱵᱽᱨᱩᱣᱟᱨᱤ ᱫᱷᱟᱹᱵᱤᱡ ᱵᱟᱹᱨᱯᱟᱫᱟ ᱠᱟᱞᱤᱠᱟᱯᱩᱨ ᱨᱮ ᱯᱟᱹᱴᱷᱩᱣᱟᱹ ᱜᱤᱫᱽᱨᱟᱹ ᱠᱚ ᱞᱟᱹᱜᱤᱫ ᱚᱞ ᱪᱤᱠᱤ ᱪᱮᱢᱮᱫ ᱟᱠᱷᱲᱟ ᱢᱮᱱᱫᱚ ᱳᱨᱤᱭᱮᱱᱴᱮᱥᱚᱱ ᱠᱮᱢᱯ ᱮ ᱥᱟᱯᱲᱟᱣ ᱞᱮᱫᱟ᱾ ᱟᱨ ᱚᱱᱟ ᱠᱮᱢᱯ ᱠᱷᱚᱱ ᱯᱟᱹᱴᱷᱩᱣᱟᱹ ᱜᱤᱫᱽᱨᱟᱹ ᱠᱚ ᱚᱞ ᱪᱤᱠᱤ ᱛᱮ ᱚᱞ ᱯᱟᱲᱦᱟᱣ ᱮ ᱥᱮᱬᱟ ᱦᱚᱪᱚ ᱞᱮᱫ ᱠᱚᱣᱟ᱾ ᱚᱱᱟ ᱛᱟᱭᱚᱢ 1977 ᱥᱟᱹᱦᱤᱛ ᱨᱮ 18 ᱯᱷᱮᱵᱽᱨᱩᱣᱟᱨᱤ ᱢᱟᱹᱦᱤᱛ ᱡᱷᱟᱲᱜᱨᱟᱢ ᱥᱩᱨ ᱵᱮᱛᱠᱩᱸᱫᱽᱨᱤ ᱰᱟᱹᱦᱤ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱜᱚᱴᱟ ᱵᱷᱟᱨᱚᱛ ᱡᱟᱠᱟᱛ ᱟᱹᱫᱤᱵᱟᱹᱥᱤ ᱦᱮᱞᱢᱮᱞ ᱨᱮ ᱥᱮᱴᱮᱨ ᱛᱟᱦᱮᱸ ᱠᱟᱛᱮ ᱚᱞ ᱪᱤᱠᱤ ᱟᱠᱷᱚᱨ ᱪᱮᱫᱟᱜ ᱥᱟᱱᱛᱟᱲᱤ ᱥᱤᱠᱷᱱᱟᱹᱛ ᱡᱟᱹᱨᱩᱲ ᱠᱟᱱᱟ, ᱚᱱᱟ ᱠᱟᱛᱷᱟ ᱠᱚ ᱥᱟᱬᱮᱥ ᱞᱮᱠᱟᱛᱮ ᱥᱟᱱᱟᱢ ᱦᱚᱲ ᱥᱟᱢᱟᱝ ᱨᱮᱭ ᱥᱚᱫᱚᱨ ᱞᱮᱫᱟ᱾ ᱟᱨ ᱚᱱᱟ ᱦᱮᱞᱢᱮᱞ ᱨᱮᱜᱮ ᱥᱟᱱᱛᱟᱲᱤ ᱵᱤᱨᱫᱟᱹᱜᱟᱲ ᱨᱮᱱᱟᱜ ᱫᱷᱤᱨᱤ ᱛᱷᱟᱯᱚᱱ ᱞᱮᱫᱟ᱾ ᱚᱱᱟ ᱛᱟᱭᱚᱢ 1978 ᱥᱟᱹᱦᱤᱛ ᱨᱮᱭᱟᱜ 30 ᱮᱯᱨᱤᱞ ᱢᱟᱹᱦᱤᱛ ᱨᱮ ᱦᱩᱜᱽᱞᱤ ᱡᱤᱞᱟᱹ ᱠᱷᱟᱱᱰᱟᱱ ᱨᱮ ᱯᱚᱥᱪᱤᱢ ᱵᱟᱝᱞᱟ ᱟᱥᱮᱠᱟ ᱥᱮᱢᱞᱮᱫ ᱨᱮᱱᱟᱜ ᱢᱤᱫᱩᱱ ᱨᱮ ᱦᱚᱲᱢᱚ ᱡᱤᱣᱤ ᱨᱩᱣᱟᱹ ᱦᱟᱹᱥᱩ ᱥᱟᱦᱟᱣ ᱠᱟᱛᱮ ᱦᱚᱸ ᱜᱩᱨᱩ ᱜᱚᱢᱠᱮ ᱥᱮᱴᱮᱨ ᱮ ᱛᱟᱦᱮᱸ ᱠᱟᱱᱟ᱾ ᱚᱱᱟ ᱛᱟᱭᱚᱢ ᱜᱩᱨᱩ ᱜᱚᱢᱠᱮ ᱫᱚ 1979 ᱥᱟᱹᱦᱤᱛ ᱨᱮᱭᱟᱜ 17 ᱱᱚᱵᱷᱮᱢᱵᱚᱨ ᱢᱟᱹᱦᱤᱛ ᱯᱩᱨᱩᱞᱤᱭᱟᱹ ᱡᱤᱞᱟᱹ ᱦᱩᱲᱢᱟᱹ ᱛᱷᱟᱱᱟ ᱨᱮᱱᱟᱜ ᱠᱮᱸᱫᱽᱵᱚᱱᱤ ᱰᱟᱹᱦᱤ ᱨᱮ ᱥᱟᱭ ᱥᱟᱭ ᱦᱟᱡᱟᱨ ᱦᱟᱡᱟᱨ ᱢᱟᱹᱱᱢᱤ ᱛᱟᱞᱟ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱫᱚ ᱯᱚᱥᱪᱤᱢ ᱵᱟᱝᱞᱟ ᱯᱚᱱᱚᱛ ᱨᱤᱱᱤᱡ ᱩᱱ ᱚᱠᱛᱚ ᱢᱩᱠᱷᱤᱭᱟᱹ ᱢᱚᱱᱛᱨᱤ ᱢᱟᱱᱚᱛᱟᱱ ᱡᱳᱛᱤ ᱵᱚᱥᱩ ᱜᱚᱢᱠᱮ ᱫᱚ ᱯᱚᱱᱚᱛ ᱯᱟᱦᱴᱟ ᱠᱷᱚᱱᱟᱜ ᱢᱟᱹᱱ ᱥᱤᱨᱯᱟᱹᱭ ᱮᱢ ᱪᱟᱞ ᱟᱫᱮᱭᱟ᱾ ᱞᱮᱫᱟ᱾ ᱚᱱᱟ ᱛᱟᱭᱚᱢ ᱯᱚᱥᱪᱤᱢ ᱵᱟᱝᱞᱟ ᱟᱥᱮᱠᱟ ᱢᱩᱬᱩᱫ ᱥᱮᱢᱞᱮᱫ ᱯᱟᱦᱴᱟ ᱠᱷᱚᱱ ᱦᱚᱸ 1908 ᱥᱟᱹᱦᱤᱛ ᱨᱮᱭᱟᱜ 9 ᱢᱟᱨᱪ ᱵᱟᱸᱠᱩᱲᱟ ᱡᱤᱞᱟᱹ ᱥᱟᱨᱮᱝᱜᱟ ᱢᱤᱥᱚᱱ ᱰᱟᱹᱦᱤ ᱨᱮ ᱜᱩᱨᱩ ᱜᱚᱢᱠᱮ ᱫᱚ ᱜᱩᱱ ᱢᱟᱱᱟᱣ ᱥᱟᱨᱦᱟᱣ ᱠᱚ ᱮᱢ ᱪᱟᱞ ᱟᱫᱮᱭᱟ᱾ ᱢᱮᱱᱠᱷᱟᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ 1982 1 ᱟᱱ ᱯᱷᱮᱵᱽᱨᱩᱣᱟᱨᱤ ᱵᱟᱹᱥᱭᱟᱹᱢ ᱚᱠᱛᱮ ᱢᱤᱫ ᱥᱤᱧ ᱟᱲᱟᱜ ᱫᱟᱨᱮ ᱨᱮ ᱫᱩᱲᱩᱵ ᱴᱮᱸᱰᱟᱨ ᱠᱟᱛᱮ ᱵᱮᱲᱟ ᱥᱮᱫ ᱠᱚᱭᱚᱜ ᱠᱟᱛᱮ ᱜᱮ ᱜᱩᱨᱩ ᱜᱚᱢᱠᱮ ᱫᱚᱭ ᱵᱚᱸᱜᱟ ᱛᱟᱞᱟᱭᱮᱱᱟ᱾ ᱩᱱᱤᱭᱟᱜ ᱦᱟᱦᱟᱲᱟ ᱵᱚᱸᱜᱟ ᱛᱟᱞᱟ ᱧᱮᱞ ᱠᱟᱛᱮ ᱫᱤᱥᱚᱢ ᱦᱚᱲ ᱜᱩᱨᱩ ᱵᱟᱵᱟ ᱫᱚ ᱯᱟᱹᱨᱥᱤ ᱥᱤᱧ ᱵᱚᱸᱜᱟ ᱢᱮᱱᱛᱮ ᱵᱚᱱ ᱢᱟᱱᱟᱣ ᱮ ᱠᱟᱱᱟ᱾ ᱢᱟ ᱮᱱᱠᱷᱟᱱ ᱫᱚ ᱥᱟᱱᱟᱢ ᱠᱚᱜᱮ ᱞᱟᱥᱟᱬᱦᱮᱫ ᱜᱚᱰ ᱡᱚᱦᱟᱨ᱾